ᱜᱩᱰᱩ ᱜᱚᱡ ᱢᱟᱞᱟᱝ ᱪᱟᱞᱟᱜ ᱠᱟᱱ ᱜᱮ ᱦᱟᱸᱜ, ᱟᱫᱚ ᱟᱞᱟᱝ ᱮᱥᱠᱟᱨ ᱛᱮᱞᱟᱝ ᱜᱚᱡ ᱤᱫᱤ ᱠᱚᱣᱟ? ᱟᱫᱚ ᱚᱠᱟ ᱨᱮ? ᱪᱚ, ᱟᱫᱚ ᱞᱟᱝ ᱪᱟᱞᱟᱜᱼᱟ, ᱡᱟᱦᱟᱸ ᱞᱟᱝ ᱧᱟᱢ ᱠᱚ ᱠᱷᱟᱡ ᱚᱱᱛᱮ ᱨᱮᱜᱮ᱾ ᱴᱷᱤᱠ ᱜᱮᱭᱟ, ᱡᱟᱦᱟᱸᱭ ᱜᱮᱞᱟᱝ ᱧᱟᱢ ᱠᱚ, ᱩᱱᱠᱩ ᱜᱮᱞᱟᱝ ᱨᱤᱭᱟᱹᱣ ᱠᱚᱣᱟ᱾ ᱦᱟᱹᱱᱤᱭᱟ ᱞᱩᱜᱩ, ᱪᱚ, ᱞᱟᱝ ᱨᱤᱭᱟᱹᱣ ᱞᱟᱹᱜᱤᱫ᱾ ᱦᱮᱸ, ᱫᱩᱲᱩᱵ ᱠᱟᱱᱟ, ᱪᱚ ᱛᱚ᱾ ᱪᱚ, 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 ᱢᱟ᱾ ᱪᱮᱫ ᱮᱢ ᱪᱤᱱᱛᱟᱹᱜ ᱠᱟᱱᱟ ᱨᱩᱠᱩ ᱱᱚᱰᱮ ᱫᱚ? ᱪᱚ, ᱟᱹᱞᱤᱧ ᱥᱮᱫ ᱜᱩᱰᱩ ᱜᱚᱡ ᱪᱚ᱾ ᱪᱚ, ᱪᱚ, ᱜᱩᱰᱩ ᱜᱚᱡ ᱪᱚ᱾ ᱚᱠᱟ ᱨᱮᱠᱚ ᱜᱚᱡ ᱠᱚᱣᱟ ᱭᱟ? ᱵᱚᱱ ᱜᱚᱡ ᱠᱚᱣᱟ ᱭᱟ, ᱱᱤᱭᱟᱹ ᱠᱷᱟᱹᱨᱟᱹᱭ ᱨᱮᱫᱚ ᱜᱩᱰᱩ ᱫᱚᱢ ᱧᱟᱢ ᱠᱚᱣᱟ? ᱪᱚ ᱛᱚ, ᱩᱱᱟᱹᱜ ᱟᱞᱚᱢ ᱵᱚᱠᱟ ᱦᱚᱪᱚ ᱞᱤᱧᱟ, ᱠᱷᱟᱡ ᱱᱚᱰᱮ ᱞᱤᱧ ᱛᱟᱣ ᱚᱲᱟᱜ ᱟᱢ ᱜᱮ᱾ ᱪᱚ, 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 ᱪᱚ᱾ ᱜᱚᱡ ᱪᱮᱫ ᱢᱮᱱᱟᱜ ᱠᱚᱢ ᱜᱚᱜ ᱠᱮᱫᱟ? ᱡᱚᱢ ᱜᱟᱹᱲ ᱢᱟᱱᱟᱣ ᱠᱟᱵᱚᱱ ᱛᱤᱦᱤᱧ ᱫᱚ᱾ ᱱᱚᱜᱼᱚᱭ ᱜᱩᱰᱩ ᱜᱮᱞᱮ ᱪᱟᱦᱟᱵ ᱪᱟᱦᱟᱵ ᱪᱟᱞᱟᱣ ᱮᱱ ᱫᱚᱵᱮᱱ ᱵᱟᱹᱜᱤ ᱦᱚᱴᱚ ᱠᱟᱜ᱾ ᱦᱤᱡᱩᱜ ᱵᱮᱱ, ᱦᱤᱡᱩᱜ ᱵᱮᱱ, ᱦᱤᱡᱩᱜ ᱵᱮᱱ, ᱦᱤᱡᱩᱜ ᱵᱮᱱ᱾ ᱚᱠᱟ ᱨᱮ? ᱫᱮᱱ, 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 ᱴᱟᱹᱱᱤ ᱫᱮᱱ᱾ ᱱᱚᱜᱼᱚᱭ ᱥᱟᱵ ᱢᱮ, ᱵᱚᱠᱟᱭᱮᱫᱟ, ᱤᱧ ᱞᱟᱜᱟᱜ ᱜᱮ᱾ ᱚᱸᱰᱮ, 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 ᱚᱸᱰᱮ᱾ ᱢᱚᱥᱛ, ᱢᱚᱥᱛ ᱵᱮᱱᱟᱣ, ᱢᱚᱥᱛ᱾ ᱴᱷᱤᱠ ᱜᱮᱭᱟ᱾ ᱞᱟᱭ ᱢᱚᱥᱛ ᱞᱟᱭ ᱤᱫᱤ ᱨᱮ᱾ ᱢᱚᱡᱽ ᱛᱮ, ᱢᱚᱡᱽ ᱛᱮ, ᱢᱚᱡᱽ ᱛᱮ, ᱢᱚᱡᱽ ᱛᱮ᱾ ᱯᱷᱟᱸᱠ ᱢᱮ, ᱯᱷᱟᱸᱠ ᱢᱮ, ᱜᱩᱰᱩ ᱜᱮᱞᱮ, ᱜᱩᱰᱩ ᱜᱮᱞᱮ, ᱜᱩᱰᱩ ᱜᱮᱞᱮ᱾ ᱜᱩᱰᱩ ᱜᱮᱞᱮ ᱠᱟᱱ ᱫᱚ, ᱱᱚᱜᱼᱚᱭ, ᱱᱚᱜᱼᱚᱭ᱾ ᱠᱟᱹᱢᱤ ᱨᱮ ᱰᱷᱮᱨ ᱵᱩᱞᱩ ᱠᱟᱱᱟ, ᱜᱤᱫᱽᱨᱟᱹ ᱜᱩᱰᱩ ᱜᱮ ᱦᱮᱡ ᱠᱟᱱᱟ᱾ ᱚᱱᱟ ᱡᱚᱢ ᱠᱷᱟᱭ ᱵᱟᱝ? ᱚ, ᱤᱧ ᱜᱮ ᱵᱟᱹᱧ ᱵᱟᱲᱟᱭᱟ᱾ ᱤᱧ ᱚᱸᱰᱮᱧ ᱥᱟᱵ ᱛᱟᱵᱚᱱ ᱜᱮ ᱞᱟᱭᱟ᱾ ᱦᱮᱸ, ᱞᱟᱭ ᱢᱮ, ᱞᱟᱭ ᱢᱮ᱾ ᱞᱟᱭ ᱢᱮ ᱵᱟᱹᱵᱩ᱾ ᱢᱟ, ᱡᱟᱹᱥᱛᱤ ᱢᱤᱫ ᱵᱤᱱᱟᱹᱧ ᱢᱚᱡᱽ ᱛᱮ᱾ ᱫᱮᱱ ᱭᱟ, ᱜᱟᱢᱪᱷᱟ ᱫᱮᱱ ᱭᱟ᱾ ᱜᱟᱢᱪᱷᱟ᱾ ᱜᱟᱢᱪᱷᱟ ᱢᱮ, ᱵᱟᱠᱷᱟᱡ ᱫᱚ ᱟᱢ ᱴᱷᱮᱱ ᱴᱩᱯᱨᱤ ᱦᱮᱱᱟᱜᱼᱟ᱾ ᱤᱧ ᱫᱚ ᱵᱟᱹᱧ ᱞᱟᱹᱭ ᱫᱟᱲᱮᱭᱟᱜ ᱠᱟᱱᱟ, ᱟᱹᱵᱤᱱ ᱞᱟᱹᱭ ᱢᱮ, ᱞᱟᱹᱭ ᱢᱮ᱾